ᱦᱟᱭ ᱜᱟᱛᱮ ᱠᱚ, ᱡᱚᱛᱚ ᱠᱚ ᱥᱟᱹᱜᱩᱱ ᱡᱚᱦᱟᱨ᱾ ᱛᱮᱦᱮᱧ ᱥᱮᱛᱟᱜ ᱵᱮᱞᱟ ᱨᱮ ᱱᱚᱜᱼᱚᱭ ᱤᱧ ᱫᱚ ᱱᱤᱛᱚᱜ ᱫᱟᱠᱟ ᱩᱛᱩᱧ ᱪᱚᱸᱫᱟ ᱠᱟᱫᱟ ᱟᱨ ᱪᱟᱧ ᱧᱩᱭᱮᱫ ᱠᱟᱱᱟ ᱥᱮᱛᱟᱜ ᱛᱚᱨᱟ ᱨᱮ᱾ ᱟᱨ ᱫᱟᱠᱟ ᱠᱚᱧ ᱪᱚᱸᱫᱟ ᱠᱟᱫᱟ᱾ ᱟᱨ ᱱᱮᱜᱼᱮ ᱱᱤᱭᱟᱹ ᱠᱚᱨᱮ ᱠᱤᱪᱮᱱ ᱠᱟᱱ ᱛᱟᱞᱮᱭᱟ᱾ ᱱᱚᱸᱰᱮ ᱫᱚ ᱢᱚᱥᱞᱟ ᱰᱟᱵᱟᱧ ᱫᱚᱦᱚ ᱠᱟᱫᱟ᱾ ᱦᱟᱱᱛᱮ ᱫᱚ ᱥᱤᱢ, ᱚᱸᱰᱮ ᱫᱚ ᱥᱤᱢᱟᱜ ᱚᱲᱟᱜ ᱞᱮ ᱵᱮᱱᱟᱣ ᱠᱟᱫᱟ᱾ ᱠᱟᱹᱴᱤᱡ ᱢᱟᱪᱷᱟ ᱚᱲᱟᱜ ᱠᱟᱱ ᱛᱟᱞᱮᱭᱟ᱾ ᱟᱞᱮ ᱫᱚ ᱨᱮᱸᱜᱮᱡ ᱧᱚᱜ ᱜᱮᱭᱟᱞᱮ, ᱟᱫᱚ ᱧᱮᱞ ᱛᱟᱵᱚᱱ ᱯᱮ᱾ ᱟᱨ ᱛᱮᱦᱮᱧ ᱫᱚ ᱤᱧ ᱫᱚ ᱦᱚᱸᱜᱼᱚ ᱱᱚᱝᱠᱟ ᱢᱤᱱᱟᱹᱧᱟ, ᱡᱟᱦᱟᱸ ᱞᱮᱠᱟ ᱫᱟᱠᱟ ᱢᱟᱱᱮᱧ ᱪᱚᱸᱫᱟ ᱠᱟᱫᱟ ᱛᱚ, ᱚᱸᱰᱮ ᱛᱤᱧ ᱪᱩᱞᱦᱟᱹ ᱫᱚ ᱦᱟᱱᱮ ᱫᱟᱠᱟ ᱴᱩᱠᱩᱡ ᱧᱮᱞᱚᱜ ᱠᱟᱱ ᱛᱤᱧᱟᱹ᱾ ᱟᱨ ᱥᱚᱵᱽᱡᱤ ᱠᱚᱫᱚ ᱟᱹᱣᱨᱤᱧ ᱜᱮᱫᱟ᱾ ᱟᱨ ᱪᱟ ᱜᱤᱧ ᱧᱩ ᱞᱟᱦᱟᱭᱮᱫᱟ, ᱟᱨ ᱫᱟᱠᱟ ᱜᱤᱧ ᱪᱚᱸᱫᱟ ᱞᱟᱦᱟᱭᱮᱫᱟ ᱥᱮᱛᱟᱜ ᱩᱛᱟᱹᱨ ᱨᱮ᱾ ᱤᱱᱟᱹ ᱠᱟᱛᱮ ᱱᱤᱛᱚᱜ ᱫᱚᱧ ᱪᱟᱞᱟᱜ ᱛᱟᱵᱚᱱᱟ ᱥᱚᱵᱽᱡᱤ ᱜᱮᱫ ᱦᱟᱸᱜ᱾ ᱟᱨ ᱤᱧᱟᱹᱜ ᱵᱷᱤᱰᱤᱭᱳ ᱨᱮ ᱱᱤᱭᱟᱹ ᱪᱮᱱᱮᱞ ᱨᱮᱫᱚ ᱤᱧ ᱜᱤᱧ ᱵᱮᱱᱟᱣ ᱵᱟᱲᱟᱭᱮᱫᱟ, ᱱᱚᱝᱠᱟ ᱜᱮ ᱧᱮᱞ ᱛᱤᱧ ᱯᱮ ᱟᱨ ᱞᱟᱭᱤᱠ ᱟᱨ ᱥᱮᱭᱟᱨ ᱛᱤᱧ ᱯᱮ, ᱪᱮᱫᱟᱜ ᱥᱮ ᱦᱚᱯᱚᱱ ᱦᱚᱯᱚᱱ ᱵᱷᱤᱰᱤᱭᱳ ᱠᱟᱱ ᱛᱤᱧᱟᱹ᱾ ᱟᱨ ᱧᱮᱞ ᱵᱟᱲᱟᱭ ᱛᱤᱧ ᱯᱮ ᱱᱟᱦᱟᱜ᱾ ᱟᱨ ᱱᱚᱣᱟ ᱵᱷᱤᱰᱤᱭᱳ ᱨᱮ ᱦᱮᱸ ᱢᱟ ᱛᱚᱵᱮ ᱱᱤᱛᱚᱜ ᱫᱚ ᱤᱱᱠᱟ ᱜᱮ, ᱪᱮᱫᱟᱜ ᱥᱮ ᱟᱭᱢᱟ ᱠᱟᱹᱢᱤ ᱦᱩᱭᱩᱜ ᱛᱤᱧᱟᱹ ᱟᱨ ᱵᱟᱹᱧ ᱥᱟᱹᱛ ᱠᱟᱫᱟ, ᱚᱱᱟ ᱤᱭᱟᱹᱛᱮ ᱱᱤᱛᱚᱜ ᱫᱚ ᱤᱱᱠᱟ ᱜᱮ᱾ ᱢᱟ ᱛᱚᱵᱮ ᱵᱟᱭ ᱵᱟᱭ᱾